ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱡᱟᱱᱟᱢ ᱚᱲᱟᱜ ᱠᱷᱚᱱᱟᱜ ᱫᱚ ᱱᱟᱦᱟᱜ ᱵᱚᱱ ᱦᱮᱡ ᱨᱩᱣᱟᱹᱲ ᱮᱱᱟ ᱟᱵᱚ ᱚᱲᱟᱜ ᱛᱮ ᱦᱚᱞᱟᱱᱚᱜ᱾ ᱛᱚ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱥᱮᱛᱟᱜ ᱥᱮᱛᱟᱜ ᱥᱚᱢᱚᱭ ᱠᱟᱱᱟ᱾ ᱟᱨ ᱟᱵᱚᱣᱟᱜ ᱨᱟᱪᱟ ᱨᱮᱢᱟ ᱪᱟᱸᱫᱚᱭ ᱨᱟᱠᱟᱵ ᱮᱱ ᱠᱷᱟᱱ ᱜᱮ ᱥᱤᱛᱩᱝ ᱵᱟᱡᱟᱜᱼᱟ, ᱩᱱᱟᱹᱜ ᱨᱮᱭᱟᱲ ᱫᱚ ᱵᱟᱭ ᱵᱩᱡᱷᱟᱹᱜ ᱠᱟᱱᱟ᱾ ᱟᱨ ᱦᱟᱱᱛᱮ ᱡᱟᱱᱟᱢ ᱚᱲᱟᱜ ᱥᱮᱱ ᱫᱚ ᱱᱚᱛᱮ ᱫᱟᱨᱮ ᱦᱚᱸ ᱫᱟᱨᱮ ᱩᱢᱩᱞ ᱟᱨ ᱨᱮᱭᱟᱲ ᱦᱚᱸ ᱨᱮᱭᱟᱲ ᱜᱮ ᱟᱹᱰᱤ ᱥᱚᱠᱛᱚ᱾ ᱛᱚ ᱱᱚᱛᱮ ᱫᱚ ᱱᱟᱦᱟᱜ ᱚᱱᱠᱟ ᱫᱚ ᱵᱟᱭ ᱨᱮᱭᱟᱲ ᱠᱟᱱᱟ᱾ ᱟᱨ ᱥᱮᱛᱟᱜ ᱨᱮᱱᱟᱝ ᱠᱟᱹᱢᱤ ᱠᱚᱫᱚ ᱵᱚᱱ ᱦᱩᱭ ᱵᱟᱲᱟ ᱜᱚᱫ ᱠᱮᱜᱼᱟ᱾ ᱟᱨ ᱱᱚᱛᱮ ᱨᱮ ᱟᱭᱳ ᱠᱚᱸᱰᱷᱟ ᱟᱲᱟᱜ ᱱᱟᱦᱟᱜ ᱞᱤᱧ ᱩᱛᱩᱭ ᱞᱟᱹᱜᱤᱫᱚᱜ, ᱛᱚ ᱱᱚᱣᱟ ᱩᱨᱩᱫᱮᱜᱼᱟᱭ᱾ ᱟᱨ ᱦᱟᱱᱟ ᱟᱨ ᱢᱤᱫᱴᱤᱡ ᱠᱷᱟᱱᱛᱟᱧ ᱢᱮᱱᱟ, ᱤᱭᱟᱹ ᱯᱟᱨᱠᱚᱢ ᱫᱚ, ᱵᱟᱪᱠᱚᱢ ᱯᱟᱨᱠᱚᱢ᱾ ᱜᱩᱸᱰᱟᱹ ᱵᱟᱞᱮ ᱜᱮ ᱫᱚ᱾ ᱠᱚᱸᱰᱷᱟ ᱟᱲᱟᱜ ᱱᱟᱦᱟᱜ, ᱟᱨ ᱱᱚᱜᱼᱚᱭ ᱱᱚᱣᱟ ᱠᱷᱟᱲᱭᱟ ᱜᱷᱟᱸᱜᱽᱨᱟ, ᱱᱚᱣᱟ ᱫᱚ ᱦᱟᱸᱰᱮ ᱠᱷᱚᱱᱟᱜ ᱟᱹᱜᱩ ᱛᱚᱨᱟ ᱟᱠᱟᱫ ᱵᱚᱱ ᱱᱟᱦᱟᱜ, ᱡᱟᱱᱟᱢ ᱚᱲᱟᱜ ᱠᱷᱚᱱᱟᱜ᱾ ᱱᱚᱜᱼᱚᱭ ᱱᱚᱝᱠᱟᱱᱟᱜ ᱠᱷᱟᱲᱭᱟ ᱜᱷᱟᱸᱜᱽᱨᱟ᱾ ᱟᱹᱰᱤ ᱤᱛᱤᱞ ᱜᱮᱭᱟ ᱪᱮ? ᱟᱵᱚ ᱥᱮᱱ ᱦᱚᱸ ᱱᱚᱝᱠᱟᱱᱟᱜ ᱧᱟᱢᱚᱜ ᱠᱟᱱ ᱜᱮᱭᱟ ᱪᱮ ᱵᱟᱭ ᱧᱟᱢᱚᱜ ᱠᱟᱱᱟ? ᱧᱟᱢᱚᱜ ᱠᱟᱱ ᱜᱮᱭᱟ ᱪᱮ? ᱱᱚᱛᱮ ᱫᱚ ᱧᱟᱢᱚᱜᱼᱟ, ᱦᱟᱱᱛᱮ ᱵᱟᱡᱟᱨ ᱥᱮᱱ ᱫᱚ ᱚᱱᱟ ᱵᱮᱥ ᱵᱟᱭ ᱵᱩᱡᱷᱟᱹᱜᱼᱟ, ᱚᱱᱟ ᱢᱚᱨᱟ ᱢᱚᱨᱟ ᱪᱮᱫ ᱜᱮ ᱪᱮᱫ ᱞᱮᱠᱟ ᱫᱷᱟᱨᱟ᱾ ᱟᱨ ᱵᱟᱝᱟ, ᱱᱚᱝᱠᱟ ᱢᱚᱴᱟ ᱠᱚ ᱵᱟᱠᱚ ᱧᱟᱢᱚᱜᱼᱟ᱾ ᱛᱚ ᱱᱚᱣᱟ ᱱᱟᱦᱟᱜ ᱞᱤᱧ ᱩᱛᱩᱭᱟ, ᱦᱳᱭ, ᱜᱮᱫ ᱫᱟᱭ ᱦᱩᱭ ᱠᱟᱛᱮ᱾ ᱢᱟᱸᱫᱟ ᱠᱚ ᱧᱟᱢ ᱩᱛᱟᱹᱨ ᱠᱤᱫᱤᱧᱟ ᱤᱧ ᱫᱚ᱾ ᱟᱨ ᱥᱟᱨ ᱱᱚᱛᱮ ᱨᱮ ᱩᱛᱩ ᱪᱚᱸᱫᱟ᱾ ᱤᱧ ᱦᱚᱸ ᱢᱟᱸᱫᱟ ᱠᱚ ᱧᱟᱢ᱾ ᱟᱢ ᱦᱚᱸ ᱧᱟᱢ ᱠᱮᱫ ᱢᱮᱭᱟ? ᱟᱪᱪᱷᱟ, ᱚᱠᱚᱭ? ᱵᱩᱨᱩ ᱫᱤᱥᱚᱢ ᱨᱮᱢᱟ ᱫᱟᱜ ᱡᱚᱨ ᱨᱮᱭᱟᱲ ᱠᱟᱱᱟ᱾ ᱚᱱᱟᱛᱮ᱾ ᱤᱭᱟᱹ ᱵᱚᱨᱚᱯᱷ ᱞᱮᱠᱟ᱾ ᱦᱚᱞᱟ ᱠᱷᱚᱱᱮ ᱧᱟᱢ ᱟᱠᱟᱫ ᱢᱮᱭᱟ ᱪᱮ ᱱᱚᱰᱮ ᱦᱮᱡ ᱠᱟᱛᱮ ᱧᱟᱢ ᱟᱠᱟᱫ ᱢᱮᱭᱟ? ᱦᱟᱸᱰᱮ ᱢᱟ ᱵᱟᱭ ᱧᱟᱢ ᱞᱟᱜ ᱢᱮᱭᱟ᱾ ᱵᱟᱝ, ᱦᱟᱸᱰᱮ ᱠᱷᱚᱱ ᱜᱮ ᱧᱟᱢ᱾ ᱦᱟᱸᱰᱮ ᱠᱷᱚᱱᱟᱜ ᱜᱮ? ᱵᱟᱠᱷᱟᱱ ᱦᱟᱸᱰᱮᱱᱟᱜ ᱫᱚ ᱟᱞᱚᱢ ᱢᱮᱱᱟ, ᱱᱚᱰᱮ ᱧᱟᱢ ᱟᱠᱟᱫ ᱢᱮᱠᱷᱟᱱ ᱱᱚᱰᱮᱱᱟᱜ᱾ ᱪᱮᱫ ᱮᱢ ᱩᱛᱩᱭᱟ? ᱢᱟᱪᱷᱮᱨ ᱡᱷᱳᱞ᱾ ᱢᱟᱪᱷᱮᱨ ᱡᱷᱳᱞ, ᱱᱚᱜᱼᱚᱭ᱾ ᱟᱹᱰᱤ ᱥᱤᱵᱤᱞ ᱜᱮᱢ ᱥᱚ ᱦᱚᱪᱚ ᱠᱮᱫ ᱠᱚᱣᱟ᱾ ᱞᱮᱸᱡᱽᱨᱟ ᱦᱟᱹᱠᱩ᱾ ᱥᱚᱨᱚᱨ, ᱥᱚᱨᱚᱨ, ᱥᱚᱨᱚᱨ᱾ ᱛᱚ ᱦᱟᱹᱠᱩ ᱱᱟᱦᱟᱜ ᱩᱛᱩᱭᱮᱫ ᱠᱚᱣᱟ, ᱞᱮᱸᱡᱽᱨᱟ ᱦᱟᱹᱠᱩ᱾ ᱟᱨ ᱦᱳᱭ᱾ ᱠᱚᱸᱰᱷᱟ ᱟᱲᱟᱜ ᱱᱟᱦᱟᱜ ᱵᱚᱱ ᱩᱛᱩᱭᱟ᱾ ᱱᱤᱭᱟᱹ ᱢᱟᱲᱟᱝ ᱤᱥᱤᱱ ᱠᱟᱛᱮ ᱛᱟᱨᱯᱚᱨᱮ ᱠᱚᱸᱰᱷᱟ ᱟᱲᱟᱜ ᱱᱟᱦᱟᱜ᱾ ᱟᱨ ᱞᱟᱹᱭ ᱢᱮ᱾ ᱟᱨ ᱪᱮᱫ ᱤᱧ ᱞᱟᱹᱭᱟ? ᱱᱚᱣᱟ ᱱᱚᱝᱠᱟ ᱛᱟᱵᱚᱱ ᱪᱟᱹᱞᱩ ᱟᱠᱟᱱᱟ ᱟᱹᱛᱩ ᱫᱤᱥᱚᱢ ᱨᱮ᱾ ᱜᱟᱯᱟ ᱠᱚᱥᱮᱱ ᱫᱚ ᱨᱤᱴᱟᱨᱱ ᱡᱟᱨᱱᱤ, ᱨᱩᱣᱟᱹᱲ ᱟᱵᱚᱱ ᱜᱟᱯᱟ ᱫᱚ ᱥᱮᱛᱟᱜ ᱨᱮ᱾ ᱦᱟᱣ ᱩᱱᱠᱩ ᱫᱚᱠᱚ ᱛᱟᱦᱮᱸ ᱠᱟᱱᱟ᱾ ᱦᱟᱣ ᱩᱱᱠᱩ᱾ ᱦᱟᱣ᱾ ᱟᱨ ᱱᱟᱜ ᱜᱮᱫ ᱦᱩᱭ ᱞᱮᱠᱷᱟᱱ ᱱᱩᱠᱩ ᱤᱱᱟᱹᱜ ᱛᱮᱠᱚ ᱤᱥᱤᱱᱚᱜᱼᱟ᱾ ᱟᱨ ᱟᱲᱟᱜ ᱫᱟᱠᱟ ᱞᱟᱹᱜᱤᱫ ᱤᱧ ᱪᱚᱸᱫᱟᱭᱟ᱾ ᱠᱚᱸᱰᱷᱟ ᱟᱲᱟᱜ ᱥᱟᱜᱟᱭ ᱥᱟᱜᱟᱭ ᱛᱮ᱾ ᱛᱤᱠᱤ ᱧᱚᱜ ᱢᱮᱥᱮ ᱟᱢ, ᱱᱚᱨᱚᱢᱚᱜᱼᱟ᱾ ᱵᱟᱝ᱾ ᱵᱟᱝ᱾ ᱦᱮᱸ᱾ ᱤᱧᱟᱹᱜ ᱟᱹᱰᱤ ᱜᱟᱱ ᱠᱟᱹᱢᱤ ᱢᱮᱱᱟᱜᱼᱟ᱾ ᱨᱟᱭᱨᱚᱝᱯᱩᱨ ᱥᱮᱫ ᱥᱮᱱᱚᱜ ᱨᱮᱱᱟᱜ ᱢᱮᱱᱟᱜᱼᱟ᱾ ᱟᱨ ᱚᱠᱟ ᱠᱚᱥᱮᱱ? ᱟᱨ ᱤᱨᱚᱜ ᱫᱚ ᱱᱟᱦᱟᱜ ᱵᱤᱞᱤᱭᱟᱜ ᱫᱚᱵᱚᱱ ᱪᱟᱵᱟ ᱟᱠᱟᱜᱼᱟ, ᱛᱚ ᱛᱮᱦᱮᱧ ᱫᱚ ᱱᱟᱦᱟᱜ ᱵᱚᱱ ᱫᱟᱞ ᱦᱚᱪᱚᱭᱟ ᱱᱟᱦᱟᱜ᱾ ᱟᱫᱚ ᱡᱚᱢ ᱵᱟᱲᱟ ᱠᱟᱛᱮ ᱱᱟᱦᱟᱜ ᱛᱟᱵᱚᱱ ᱤᱧ ᱫᱚ ᱵᱟᱹᱫᱽ ᱥᱮᱱ ᱪᱟᱞᱟᱜ ᱟᱹᱧ ᱱᱟᱦᱟᱜ, ᱟᱨ ᱥᱟᱨ ᱫᱚ ᱟᱢᱟᱜ ᱠᱟᱹᱢᱤ ᱨᱮᱢ ᱪᱟᱞᱟᱜᱼᱟ, ᱦᱮᱸ ᱥᱮ? ᱨᱟᱭᱨᱚᱝᱯᱩᱨ ᱥᱮᱫ ᱪᱟᱞᱟᱣ ᱧᱚᱜ ᱦᱩᱭᱩᱜᱼᱟ᱾ ᱦᱳᱭ᱾ ᱦᱳᱥᱴᱮᱞ ᱨᱮ ᱱᱟᱥᱮᱱᱟᱜ ᱠᱟᱹᱢᱤ ᱢᱮᱱᱟᱜᱼᱟ᱾ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ, ᱟᱨ ᱢᱟᱲᱟᱝ ᱥᱮᱫ ᱱᱟᱦᱟᱜ ᱪᱮᱫ ᱠᱚ ᱪᱮᱠᱟ ᱦᱩᱭᱩᱜ ᱠᱟᱱᱟ ᱵᱟᱲᱟᱭ ᱦᱚᱪᱚ ᱵᱚᱱᱟᱞᱤᱧ᱾ ᱜᱷᱟᱱᱴᱟ ᱛᱮᱜᱮᱢ ᱤᱥᱤᱱᱮᱫ ᱠᱚᱣᱟ? ᱜᱷᱟᱱᱴᱟ ᱛᱮ ᱤᱥᱤᱱ ᱦᱩᱭᱩᱜ ᱠᱟᱱᱟ᱾ ᱤᱥᱤᱱ ᱮᱱᱟ᱾ ᱦᱩᱭᱱᱟ? ᱦᱚᱞᱟᱱᱟᱜ ᱥᱩᱠᱨᱤ ᱡᱤᱞ ᱩᱛᱩ ᱱᱟᱜ ᱤᱧ ᱫᱮᱠᱷᱟᱣ ᱧᱚᱜ ᱟᱯᱮ ᱛᱟᱵᱚᱱᱟ ᱱᱚᱣᱟ ᱵᱞᱚᱜ ᱨᱮ᱾ ᱟᱪᱪᱷᱟ, ᱦᱳᱭ, ᱦᱚᱞᱟ ᱛᱟᱦᱮᱸ ᱠᱟᱱᱟ ᱥᱩᱠᱨᱵᱟᱨ ᱦᱟᱴ ᱵᱷᱳᱨᱵᱷᱳᱨᱤᱭᱟ, ᱦᱮᱸ ᱥᱮ? ᱛᱚ ᱚᱸᱰᱮ ᱪᱟᱞᱟᱣ ᱞᱮᱱ ᱛᱟᱦᱮᱱ ᱠᱚ᱾ ᱥᱩᱠᱨᱤ ᱡᱤᱞ ᱟᱹᱰᱤ ᱥᱯᱮᱥᱟᱞ ᱠᱚ ᱩᱛᱩᱭᱟ ᱚᱸᱰᱮ᱾ ᱛᱚ ᱚᱱᱟ ᱱᱟᱦᱟᱜ ᱱᱚᱣᱟ ᱵᱞᱚᱜ ᱨᱮᱜᱮ ᱱᱟᱦᱟᱜ ᱞᱤᱧ, ᱦᱮᱸ ᱥᱮ? ᱦᱮᱸ᱾ ᱱᱚᱣᱟ ᱨᱮᱜᱮ? ᱦᱮᱸ᱾ ᱦᱳᱭ, ᱛᱚ ᱧᱮᱞ ᱥᱟᱱᱟ ᱠᱚᱣᱟ᱾ ᱤᱥᱤᱱ ᱞᱮᱠᱚ, ᱛᱚ ᱤᱥᱤᱱ ᱵᱟᱲᱟ ᱞᱮᱜᱮ ᱵᱚᱱ᱾ ᱫᱟᱠᱟ ᱠᱚ ᱡᱚᱢ ᱵᱟᱲᱟ ᱠᱟᱛᱮ ᱱᱤᱛᱚᱜ ᱫᱚ ᱱᱟᱦᱟᱜ ᱚᱰᱚᱠ ᱮᱱᱟ ᱵᱚᱱ ᱵᱟᱹᱫᱽ ᱥᱮᱱ, ᱟᱨ ᱟᱭᱳ ᱫᱚᱭ ᱥᱮᱱ ᱢᱟᱲᱟᱝ ᱮᱱᱟᱭ᱾ ᱛᱚ ᱤᱧ ᱫᱚ ᱱᱟᱦᱟᱜ ᱛᱟᱵᱚᱱ ᱱᱤᱛᱚᱝ ᱮᱱᱟᱝ ᱤᱧ ᱥᱮᱱᱚᱜ ᱠᱟᱱᱟ᱾ ᱟᱨ ᱮᱠᱞᱟ ᱚᱲᱟᱜ ᱢᱟ ᱱᱚᱝᱠᱟ ᱵᱟᱹᱜᱤ ᱦᱚᱴᱚ ᱟᱢ ᱚᱱᱠᱟ ᱢᱟ ᱵᱟᱝ ᱜᱟᱱᱚᱜᱼᱟ᱾ ᱛᱚ ᱡᱟᱦᱟᱸ ᱠᱚ ᱠᱩᱢᱵᱽᱲᱩ ᱞᱮᱠᱟᱱᱟᱜ ᱢᱟ ᱵᱟᱭ ᱵᱟᱲᱟ ᱦᱚᱴᱚ ᱠᱟᱜ ᱟᱢ᱾ ᱛᱚ ᱚᱱᱠᱟ ᱫᱚ ᱱᱟᱦᱟᱜ ᱵᱟᱨᱦᱮ ᱨᱮ ᱪᱮᱫ ᱦᱚᱸ ᱚᱱᱠᱟ ᱥᱟᱢᱟᱱ ᱫᱚ ᱵᱟᱹᱱᱩᱜ ᱟᱹᱱᱤᱡ᱾ ᱛᱚ ᱡᱚᱛᱚ ᱵᱷᱤᱛᱤᱨ ᱵᱟᱲᱟ ᱦᱚᱴᱚ ᱠᱟᱹᱫᱟᱹᱧ ᱟᱨ ᱱᱤᱛᱚᱝ ᱚᱲᱟᱜ ᱠᱚ ᱪᱟᱹᱵᱤ ᱦᱚᱴᱚ ᱠᱟᱹᱫᱟᱹᱧ ᱥᱤᱞᱯᱤᱧ, ᱚᱲᱟᱜ ᱫᱚ ᱵᱟᱝ ᱜᱮ, ᱟᱭᱟᱜ ᱫᱚ ᱚᱲᱟᱜ ᱜᱮᱵᱚᱱ ᱢᱮᱱᱟ ᱥᱤᱞᱯᱤᱧ ᱠᱚ᱾ ᱛᱚ ᱱᱤᱛᱚᱝ ᱫᱚ ᱥᱮᱱᱚᱜ ᱟᱵᱚᱱ᱾ ᱟᱨ ᱱᱚᱰᱮ ᱠᱷᱚᱱᱟᱜ ᱱᱟᱦᱟᱜ ᱥᱟᱺᱜᱤᱧ ᱧᱚᱜ ᱜᱮᱭᱟ ᱟᱨ ᱵᱟᱹᱫᱽ ᱦᱚᱨ ᱢᱟ ᱪᱮᱞᱮᱱ ᱯᱩᱨᱟᱹ ᱜᱟᱡᱟᱲ ᱜᱮᱭᱟ, ᱛᱚ ᱦᱚᱨ ᱦᱚᱨ ᱛᱮ ᱱᱟᱦᱟᱜ ᱥᱮᱱ ᱦᱩᱭᱩᱜᱼᱟ᱾ ᱫᱮᱞᱟ ᱥᱮᱱ ᱞᱮᱱ ᱜᱮᱵᱚᱱ᱾ ᱟᱨ ᱥᱟᱨ ᱫᱚ ᱥᱮᱱ ᱮᱱᱟᱭ ᱨᱟᱭᱨᱚᱝᱯᱩᱨ᱾ ᱠᱩᱞᱦᱤ ᱠᱩᱞᱦᱤ ᱛᱮᱵᱚᱱ ᱥᱮᱱᱚᱜ ᱠᱟᱱᱟ ᱟᱨ ᱱᱚᱛᱮ ᱫᱚ ᱮᱠᱷᱮᱱ ᱜᱟᱹᱲ ᱜᱮ ᱢᱮᱱᱟᱜ ᱠᱚᱣᱟ, ᱜᱟᱹᱲ ᱴᱚᱞᱟ᱾ ᱟᱨ ᱟᱹᱛᱩ ᱵᱟᱦᱮᱨ ᱢᱩᱪᱟᱹᱫ ᱨᱮ ᱱᱟᱦᱟᱜ, ᱠᱩᱞᱦᱤ ᱢᱩᱪᱟᱹᱫ ᱨᱮ ᱟᱵᱚᱣᱟᱜ ᱵᱟᱹᱫᱽ, ᱟᱹᱛᱩ ᱵᱟᱦᱮᱨ ᱵᱟᱹᱫᱽ᱾ ᱠᱩᱞᱦᱤ ᱨᱮᱱᱟᱜ ᱚᱵᱚᱥᱛᱟ ᱯᱩᱨᱟᱹ ᱪᱮᱛᱟᱱ ᱥᱮᱫ ᱨᱮ ᱰᱷᱮᱝᱠᱚᱲ ᱢᱮᱱᱟᱜᱼᱟ, ᱱᱚᱝᱠᱟ ᱛᱮᱜᱮ ᱫᱟᱜ ᱮ ᱫᱟᱹᱲᱮᱜᱼᱟᱭ᱾ ᱟᱨ ᱫᱟᱜ ᱥᱮᱱᱚᱜ ᱡᱟᱭᱜᱟ ᱵᱟᱹᱱᱩᱜᱼᱟ, ᱮᱱᱠᱷᱟᱱ ᱦᱚᱨ ᱦᱚᱨ ᱛᱮᱜᱮ ᱪᱟᱞᱟᱜ ᱠᱟᱱᱟ, ᱯᱩᱨᱟᱹ ᱞᱚᱥᱚᱫ ᱟᱠᱟᱱᱟ᱾ ᱥᱮᱱᱚᱜ ᱦᱚᱸ ᱟᱥᱟᱲ ᱫᱤᱱ ᱞᱮᱠᱟ ᱵᱩᱡᱷᱟᱹᱣ ᱠᱮᱫᱼᱟ᱾ ᱦᱟᱱᱛᱮ ᱪᱮᱛᱟᱱ ᱥᱮᱱ ᱫᱚ ᱵᱟᱝ ᱜᱟᱱᱚᱜ ᱛᱮ, ᱰᱷᱮᱝᱠᱚᱲ ᱠᱷᱚᱱᱟᱜ ᱱᱚᱛᱮ᱾ ᱵᱮᱸᱰᱟ ᱫᱚ ᱱᱟᱦᱟᱜ ᱦᱟᱱᱛᱮ ᱨᱮᱵᱚᱱ ᱚᱰᱚᱠᱮᱜᱼᱟ, ᱱᱚᱛᱮ ᱢᱟ ᱵᱟᱭ ᱤᱨ ᱟᱠᱟᱱᱟ ᱟᱨ ᱱᱚᱛᱮ ᱜᱟᱹᱰᱤ ᱦᱚᱸ ᱵᱟᱭ ᱵᱚᱞᱚᱱᱟ, ᱯᱩᱨᱟᱹ ᱚᱫᱟ ᱜᱮᱭᱟ᱾ ᱦᱟᱱᱛᱮ ᱪᱮᱛᱟᱱ ᱥᱮᱱ ᱛᱤᱱᱟᱹᱜ ᱯᱮᱭᱟ ᱵᱟᱹᱫᱽ ᱩᱱᱠᱩ ᱠᱚ ᱤᱨ ᱟᱠᱟᱱᱟ᱾ ᱚᱱᱮ ᱚᱱᱛᱮ, ᱛᱚ ᱚᱱᱛᱮ ᱨᱮᱵᱚᱱ ᱚᱰᱚᱠ ᱠᱮᱜᱼᱟ᱾ ᱱᱩᱠᱩ ᱫᱚ ᱱᱟᱦᱟᱜ ᱤᱧ ᱤᱫᱤ ᱪᱟᱵᱟ ᱠᱚᱣᱟ, ᱪᱟᱵᱟ ᱠᱚᱣᱟᱧ ᱱᱟᱦᱟᱜ᱾ ᱟᱨ ᱱᱚᱜᱼᱚ ᱱᱚᱰᱮ ᱱᱩᱠᱤᱱ ᱵᱟᱹᱠᱤᱱ ᱵᱤᱞᱤ ᱟᱠᱟᱱᱟ, ᱱᱩᱭ ᱟᱨ ᱱᱩᱭ᱾ ᱟᱨ ᱱᱚᱜᱼᱚ ᱱᱚᱰᱮᱱᱟᱜ ᱫᱚ ᱟᱫᱷᱟ ᱟᱫᱷᱟ, ᱱᱚᱜᱼᱚ ᱱᱚᱛᱮ ᱵᱷᱤᱱᱟᱹ ᱦᱩᱲᱩ, ᱱᱚᱰᱮ ᱤᱨ ᱮᱱᱟ ᱱᱚᱣᱟ ᱵᱷᱤᱱᱟᱹ ᱦᱩᱲᱩ, ᱟᱨ ᱚᱱᱛᱮ ᱢᱮᱱᱟᱜᱼᱟ ᱚᱱᱟ ᱵᱷᱤᱱᱟᱹ ᱦᱩᱲᱩ, ᱵᱟᱭ ᱵᱤᱞᱤ ᱟᱠᱟᱱᱟ, ᱟᱹᱣᱨᱤ ᱧᱚᱜᱟᱜᱼᱟ᱾ ᱟᱨ ᱦᱟᱱᱛᱮ ᱞᱟᱛᱟᱨ ᱥᱮᱱ ᱢᱮᱱᱟᱜᱼᱟ᱾ ᱦᱚᱯᱚᱱ ᱟᱭᱳ, ᱫᱮᱞᱟ ᱫᱟᱠᱟ ᱵᱚᱱ ᱡᱚᱢ ᱞᱮᱜᱮ᱾ ᱟᱹᱜᱩ ᱛᱚᱨᱟ ᱟᱠᱟᱫ ᱵᱤᱱ ᱪᱮ? ᱦᱚᱯᱚᱱ ᱟᱭᱳ ᱫᱚ ᱮᱠᱞᱟ ᱜᱮᱭᱟᱭ, ᱦᱟᱹᱠᱩ ᱠᱚ ᱱᱚᱛᱮ ᱥᱟᱵ ᱛᱚᱨᱟᱭᱮᱫ ᱠᱚᱣᱟ, ᱱᱚᱛᱮ ᱤᱨ ᱦᱚᱸᱭ ᱤᱨᱚᱜ ᱠᱟᱱᱟᱭ᱾ ᱛᱟᱭᱚᱢ ᱫᱚ ᱱᱩᱠᱩ ᱱᱟᱦᱟᱜ ᱠᱤᱱ ᱨᱟᱯᱟᱜ ᱠᱚᱣᱟ ᱟᱨ ᱫᱟᱠᱟ ᱠᱤᱱ ᱡᱚᱢᱟ, ᱵᱟᱝ ᱦᱚᱯᱚᱱ ᱟᱭᱳ? ᱟᱨ ᱦᱟᱱᱛᱮ ᱵᱷᱤᱱᱟᱹ ᱦᱩᱲᱩ ᱟᱹᱵᱤᱱ ᱦᱚᱸ? ᱦᱤᱨᱳ ᱜᱮ ᱵᱟ᱾ ᱢᱤᱫᱴᱤᱡ ᱵᱷᱤᱛ ᱨᱮ ᱵᱟᱨᱭᱟ ᱯᱮᱭᱟ ᱵᱚᱱ ᱯᱚᱛᱟᱣᱮᱫ ᱫᱚ ᱵᱟ, ᱦᱩᱲᱩ ᱦᱚᱸ ᱚᱱᱠᱟ ᱜᱮ ᱢᱤᱫᱴᱤᱡ ᱵᱟᱹᱫᱽ ᱨᱮ ᱵᱟᱨᱭᱟ ᱯᱮᱭᱟ ᱨᱚᱦᱚᱭ ᱦᱩᱭᱩᱜ ᱠᱟᱱᱟ᱾ ᱱᱚᱜᱼᱚ ᱱᱚᱝᱠᱟ ᱫᱟᱜ ᱢᱮᱱᱟᱜᱼᱟ ᱪᱷᱮᱯᱮᱞ ᱪᱷᱮᱯᱮᱞ᱾ ᱯᱟᱹᱰᱞᱟᱹᱠ, ᱦᱳᱭ, ᱦᱟᱹᱨᱭᱟᱹᱲ ᱜᱮ, ᱡᱷᱤᱸᱜᱟᱹ ᱜᱮ᱾ ᱮᱱᱛᱮ ᱚᱱᱠᱟ᱾ ᱛᱚ ᱱᱚᱜᱼᱚ ᱱᱚᱝᱠᱟ ᱪᱟᱹᱥᱤ ᱦᱚᱲ ᱫᱚ ᱠᱟᱹᱢᱤ ᱞᱮ ᱪᱷᱩᱴᱟᱹᱣ ᱟᱠᱟᱱᱟ ᱵᱟ ᱦᱚᱯᱚᱱ ᱟᱭᱳ᱾ ᱪᱟᱹᱥᱤ ᱦᱚᱲ ᱫᱚ ᱵᱟᱢ ᱠᱟᱹᱢᱤ ᱞᱮᱠᱷᱟᱱ ᱵᱟᱭ ᱜᱟᱱᱚᱜᱼᱟ᱾ ᱟᱨ ᱱᱚᱛᱮ ᱠᱚᱫᱚ ᱯᱩᱨᱟᱹ ᱵᱷᱤᱸᱫᱟᱹᱲ ᱟᱠᱟᱱᱟ᱾ ᱟᱨ ᱯᱷᱩᱨ ᱜᱟᱹᱰᱤ ᱦᱟᱱᱛᱮ ᱞᱟᱛᱟᱨ ᱥᱮᱫ ᱨᱮ ᱢᱮᱱᱟᱜᱼᱟ, ᱱᱤᱛᱚᱝ ᱜᱮ ᱟᱹᱜᱩᱭᱟ, ᱚᱠᱚᱭ ᱪᱚ ᱱᱟᱦᱟᱜ ᱠᱚ ᱯᱷᱩᱨ ᱦᱚᱪᱚᱭ ᱞᱟᱹᱜᱤᱫᱚᱜ, ᱫᱟᱞ ᱦᱚᱪᱚᱭ ᱞᱟᱹᱜᱤᱫ ᱠᱚ᱾ ᱚᱱᱟ ᱜᱟᱹᱰᱤ ᱦᱚᱸᱠᱚ ᱟᱹᱜᱩ ᱛᱚᱨᱟ ᱠᱟᱜᱼᱟ, ᱴᱨᱟᱠᱴᱚᱨ ᱦᱚᱸ ᱵᱟ ᱦᱚᱯᱚᱱ ᱟᱭᱳ᱾ ᱚᱱᱟ ᱛᱮᱠᱚ ᱫᱟᱞᱟ ᱟᱨ ᱮᱠᱷᱮᱱ ᱫᱟᱹᱞ ᱠᱚ ᱤᱫᱤᱭᱟ ᱱᱟᱦᱟᱜ ᱦᱩᱲᱩ ᱛᱮᱫ᱾ ᱟᱵᱚ ᱱᱮ ᱱᱚᱰᱮ ᱟᱨ ᱩᱱᱠᱩ ᱛᱤᱱᱟᱹᱜ ᱟᱴᱴᱤ ᱵᱤᱸᱰᱟᱹ ᱱᱩᱠᱩ ᱱᱟᱦᱟᱜ ᱤᱧ ᱤᱫᱤ ᱠᱚᱣᱟ, ᱡᱤᱨᱟᱹᱣ ᱧᱚᱜᱚᱜᱼᱟ ᱵᱚᱱ ᱫᱟᱠᱟ ᱠᱚ ᱡᱚᱢ ᱠᱟᱛᱮᱫ᱾ ᱜᱟᱹᱰᱤ ᱛᱟᱵᱚᱱ ᱦᱮᱡ ᱮᱱᱟ ᱱᱤᱛᱚᱜ ᱮᱱᱟᱝ᱾ ᱫᱟᱠᱟ ᱠᱚ ᱨᱮᱸᱜᱮᱡ ᱠᱟᱱᱟ᱾ ᱛᱚ ᱥᱚᱢᱚᱭ ᱦᱩᱭᱩᱜ ᱠᱟᱱᱟ 2 ᱵᱟᱡᱮ ᱟᱨ ᱱᱤᱛᱚᱜ ᱮᱱᱟᱝ ᱟᱹᱜᱩᱭᱮᱫᱼᱟ ᱱᱟᱦᱟᱜ᱾ ᱮᱱᱟᱝ 11ᱴᱟ ᱠᱷᱚᱱᱟᱜ ᱢᱮᱱᱟᱜᱼᱟ, ᱥᱮᱴᱮᱨᱚᱜ ᱠᱟᱹᱱᱟᱹᱧ, ᱥᱮᱴᱮᱨᱚᱜ ᱠᱟᱹᱱᱟᱹᱧ, ᱛᱚ ᱱᱤᱛᱚᱜ ᱮᱱᱟᱝ ᱥᱮᱴᱮᱨᱮᱜᱼᱟᱭ 2 ᱵᱟᱡᱮ ᱩᱛᱟᱹᱨ᱾ ᱜᱟᱹᱰᱤ ᱠᱟᱛᱷᱟ ᱫᱚ ᱮᱲᱮ ᱜᱮᱭᱟ ᱠᱚ᱾ ᱟᱨ ᱱᱚᱣᱟ ᱦᱩᱲᱩ ᱫᱟᱞ ᱠᱚ ᱟᱨ ᱥᱤᱭᱳᱜ ᱢᱮᱥᱤᱱ ᱴᱨᱟᱠᱴᱚᱨ ᱠᱚᱫᱚ ᱟᱹᱰᱤ ᱜᱮ ᱮᱲᱮ ᱮᱯᱮᱲᱮ ᱢᱮᱱᱟᱜ ᱟᱠᱟᱜᱼᱟ᱾ ᱦᱩᱲᱩ ᱵᱚᱱ ᱫᱟᱞ ᱧᱚᱜ ᱠᱮᱜᱼᱟ ᱛᱟᱵᱚᱱ, ᱟᱨ ᱢᱮᱰᱟᱢ ᱫᱚ ᱫᱤᱯᱤᱞ ᱟᱹᱜᱩᱭᱮᱫᱼᱟᱭ᱾ ᱱᱚᱰᱮ ᱱᱟᱦᱟᱜ ᱮ ᱚᱰᱚᱠᱮᱜᱼᱟ ᱥᱚᱲᱚᱠ᱾ ᱥᱚᱲᱚᱠ ᱚᱰᱚᱠ ᱠᱟᱛᱮ ᱱᱟᱦᱟᱜ ᱚᱴᱳ ᱛᱮᱵᱚᱱ ᱤᱫᱤᱭᱟ, ᱰᱟᱞᱟ ᱚᱴᱳ ᱛᱮ᱾ ᱚᱸᱰᱮ ᱵᱟᱹᱫᱽ ᱵᱷᱤᱛᱨᱤ ᱵᱟᱭ ᱵᱚᱞᱚᱱᱟ ᱜᱟᱹᱰᱤ᱾ ᱢᱮᱰᱟᱢᱮ ᱢᱮᱱᱮᱫᱼᱟ, ᱞᱟᱸᱜᱟ ᱜᱚᱫ ᱮᱱᱟᱹᱧ᱾ ᱟᱫᱚ ᱵᱟᱝ ᱞᱟᱸᱜᱟ, ᱱᱚᱜᱼᱚᱭ ᱩᱱᱟᱹᱜ ᱟᱹᱰᱤ ᱜᱟᱱᱮ ᱫᱤᱯᱤᱞ ᱟᱹᱜᱩ ᱠᱮᱜᱼᱟ, ᱟᱨᱦᱚᱸ ᱢᱮᱱᱟᱜ ᱜᱮᱭᱟ᱾ 50ᱴᱤ ᱜᱟᱱ ᱵᱚᱨᱟ ᱢᱮᱱᱟᱜᱼᱟ᱾ ᱰᱟᱞᱟ ᱚᱴᱳ ᱦᱤᱡᱩᱜ ᱠᱟᱱᱟ, ᱚᱱᱟᱛᱮ ᱱᱟᱦᱟᱜ ᱵᱚᱱ ᱤᱫᱤᱭᱟ ᱚᱲᱟᱜ᱾ ᱱᱚᱜᱼᱚᱭ ᱱᱚᱝᱠᱟ ᱟᱹᱜᱩ ᱦᱩᱭᱩᱜ ᱠᱟᱱᱟ ᱥᱟᱭᱠᱮᱞ ᱠᱚᱛᱮ, ᱫᱤᱯᱤᱞ ᱠᱚᱛᱮ᱾ ᱚᱴᱳᱭ ᱟᱹᱜᱩ ᱠᱮᱜᱼᱟ᱾ ᱱᱚᱛᱮ ᱨᱮ ᱛᱟᱵᱚᱱ ᱡᱟᱦᱮᱨ ᱢᱮᱱᱟᱜᱼᱟ, ᱱᱚᱣᱟ ᱫᱚ ᱡᱟᱦᱮᱨ ᱠᱟᱱᱟ, ᱡᱟᱦᱮᱨ ᱜᱟᱲ᱾ ᱚᱠᱟᱨᱮ? ᱚᱸᱰᱮ ᱜᱟᱲ ᱠᱩᱞᱦᱤ᱾ ᱛᱚ ᱱᱚᱜᱼᱚᱭ ᱦᱩᱭ ᱠᱮᱜᱼᱟ ᱵᱚᱱ ᱟᱨ ᱯᱩᱨᱟᱹ ᱞᱳᱰ ᱦᱩᱭᱮᱱᱟ᱾ ᱤᱫᱤ ᱞᱟᱹᱜᱤᱫ ᱦᱟᱸᱜ ᱠᱚ, ᱟᱨ ᱥᱟᱨ ᱦᱚᱸᱭ ᱥᱮᱱᱚᱜ ᱞᱟᱹᱜᱤᱫ ᱥᱟᱭᱠᱮᱞ ᱛᱮ᱾ ᱟᱢ ᱦᱚᱸᱢ ᱥᱮᱱᱚᱜᱼᱟ ᱪᱮ ᱦᱟᱴ? ᱥᱮᱱᱚᱜ ᱦᱟᱴ᱾ ᱥᱟᱭᱠᱮᱞ ᱞᱟᱜᱟ᱾ ᱟᱨ ᱟᱵᱚ ᱱᱟᱦᱟᱜ ᱵᱚᱱ ᱥᱮᱱᱚᱜᱼᱟ ᱛᱟᱭᱚᱢ ᱛᱟᱭᱚᱢ ᱫᱷᱟᱨᱟ ᱛᱮ, ᱚᱱᱟ ᱪᱮᱫ ᱠᱚ ᱜᱩᱸᱰᱟᱹ ᱜᱩᱸᱰᱤ ᱠᱚ, ᱚᱱᱟ ᱠᱚ ᱥᱟᱢᱴᱟᱣ ᱵᱟᱲᱟ ᱠᱟᱛᱮ, ᱛᱤᱨᱯᱚᱞ ᱠᱚ ᱵᱟᱝ ᱥᱟᱢᱴᱟᱣ ᱠᱟᱱᱟ᱾ ᱟᱭᱳ ᱢᱮᱱᱟᱭᱟ, ᱟᱭᱳ ᱟᱨ ᱤᱧ ᱚᱱᱟ ᱞᱟᱹᱠ ᱠᱚ ᱠᱷᱟᱹᱞᱤ ᱜᱩᱸᱰᱟᱹ ᱱᱚᱝᱠᱟ ᱡᱚᱦᱚᱜ ᱫᱚ ᱦᱩᱲᱩ ᱫᱟᱞ ᱡᱚᱦᱚᱜ ᱫᱚ ᱟᱹᱰᱤ ᱥᱚᱠᱛᱚ ᱢᱟᱫᱟ, ᱤᱱᱠᱟᱹ ᱛᱮᱦᱚᱸ ᱢᱟᱫᱟᱜ ᱠᱟᱱ ᱜᱤᱭᱟᱹᱧ ᱛᱟᱵᱚᱱ᱾ ᱟᱨ ᱚᱱᱟ ᱜᱩᱸᱰᱟᱹ ᱞᱟᱹᱠ ᱠᱚ ᱵᱚᱞᱚᱭᱮᱱᱟ ᱢᱩ ᱥᱮᱱ ᱛᱮ᱾ ᱢᱟ ᱵᱟᱹᱫᱤ ᱞᱮᱠᱷᱟᱱ ᱮᱥᱮᱫ ᱠᱚᱜ ᱠᱷᱟᱱ ᱜᱟᱱ ᱠᱚᱜᱼᱟ᱾ ᱱᱤᱛᱚᱝ ᱠᱷᱟᱨᱟᱝ ᱠᱷᱩᱨᱩᱝ ᱜᱮ ᱵᱩᱡᱷᱟᱹᱜ ᱠᱟᱱᱟ᱾ ᱟᱨ ᱱᱤᱛᱚᱝ ᱩᱢᱩᱜ ᱛᱮᱦᱚᱸ ᱡᱟᱞᱟ ᱜᱮᱢ ᱵᱩᱡᱷᱟᱹᱣᱟ, ᱨᱮᱭᱟᱲ ᱢᱮᱭᱟ, ᱟᱨ ᱵᱟᱢ ᱩᱢᱩᱜ ᱛᱮᱦᱚᱸ ᱥᱤᱠᱤᱲ ᱢᱮᱭᱟ᱾ ᱧᱮᱞ ᱜᱮ ᱥᱮᱴᱮᱨ ᱞᱮᱱ ᱜᱮ ᱱᱟᱦᱟᱜ ᱵᱚᱱ᱾ ᱟᱨ ᱱᱚᱜᱼᱚᱭ ᱛᱟᱨᱟᱝ ᱵᱩᱥᱩᱵ, ᱱᱮᱛᱟᱨ ᱢᱟ ᱵᱩᱥᱩᱵ ᱢᱟᱵᱚᱱ ᱵᱟᱹᱜᱤᱭᱟᱜ ᱠᱟᱱᱟ, ᱠᱷᱟᱹᱞᱤ ᱦᱩᱲᱩ ᱥᱩᱢᱩᱝ ᱜᱮᱵᱚᱱ ᱤᱫᱤᱭᱮᱜᱼᱟ᱾ ᱦᱤᱨᱤᱡ ᱧᱚᱜ ᱞᱮᱱᱟ ᱪᱮ ᱵᱟᱝ ᱪᱮ? ᱱᱚᱰᱮᱱᱟᱜ ᱫᱚ ᱦᱟᱹᱨ ᱠᱮᱜᱼᱟ᱾ ᱚᱱᱟ ᱫᱚ ᱵᱟᱭ ᱯᱟᱨᱚᱢ ᱟᱠᱟᱱᱟ, ᱱᱚᱜᱼᱚ ᱱᱚᱛᱮ ᱱᱟᱥᱮ ᱯᱟᱨᱚᱢ ᱧᱚᱜ ᱫᱚ᱾ ᱦᱮᱸ? ᱛᱤᱨᱯᱚᱞ ᱞᱤᱧ ᱥᱟᱢᱴᱟᱣᱟ ᱟᱨ ᱥᱮᱱᱚᱜ ᱟᱹᱞᱤᱧ᱾ ᱛᱚ, ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱤᱠᱟᱹ ᱫᱷᱟᱨᱟ ᱜᱮ᱾ ᱟᱨ ᱱᱤᱛᱚᱝ ᱥᱮᱱᱚᱜ ᱟᱵᱚᱱ ᱚᱲᱟᱜ, ᱟᱨ ᱥᱮᱱ ᱠᱟᱛᱮᱫ ᱢᱟ ᱱᱟᱦᱟᱜ ᱩᱢ ᱵᱟᱲᱟᱜ ᱟᱵᱚᱱ, ᱛᱟᱨᱯᱚᱨᱮ ᱜᱟᱥᱟᱣ ᱵᱟᱲᱟ, ᱤᱥᱤᱱ ᱵᱟᱲᱟ, ᱵᱷᱤᱰᱤᱭᱳ ᱱᱟᱦᱟᱜ ᱵᱟᱹᱧ ᱯᱩᱨᱟᱹᱣ ᱫᱟᱲᱮᱭᱟᱜ ᱟᱹᱧ᱾ ᱛᱚ ᱱᱚᱰᱮ ᱵᱟᱹᱫᱽ ᱥᱮᱱ ᱨᱮᱜᱮ ᱢᱩᱪᱟᱹᱫ ᱠᱟᱜᱼᱟ ᱵᱚᱱ ᱛᱮᱦᱮᱧ ᱫᱚ᱾ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱟᱨ ᱤᱨᱚᱜ ᱫᱚ ᱱᱟᱦᱟᱜ ᱛᱟᱵᱚᱱ ᱦᱟᱱᱛᱮ ᱞᱟᱛᱟᱨ ᱥᱮᱱ ᱛᱟᱦᱮᱸᱭᱮᱱᱟ, ᱚᱱᱛᱮ ᱫᱚ ᱟᱨ ᱛᱤᱱ ᱠᱚᱛᱮ ᱵᱚᱱ ᱮᱦᱚᱵᱟ ᱱᱟᱦᱟᱜ᱾ ᱵᱤᱞᱤ ᱫᱚ ᱟᱨᱟᱜ ᱫᱚ ᱟᱨᱟᱜ ᱟᱠᱟᱱᱟ ᱛᱚ, ᱟᱨ ᱠᱟᱹᱴᱤᱡ ᱧᱚᱜ᱾ ᱟᱨ ᱦᱳᱭ, ᱛᱮᱦᱮᱧ ᱢᱟ ᱥᱳᱢᱵᱟᱨ, ᱢᱚᱝᱜᱚᱞᱵᱟᱨ, ᱦᱟᱱᱛᱮ ᱵᱩᱫᱷᱵᱟᱨ ᱥᱮᱱ ᱠᱚᱛᱮ ᱵᱟ? ᱵᱩᱫᱷᱵᱟᱨ, ᱜᱩᱨᱩᱵᱟᱨ, ᱵᱟᱠᱷᱟᱱ ᱛᱮ ᱥᱩᱠᱩᱞᱵᱟᱨ᱾ ᱤᱱᱟᱹᱜ ᱛᱮᱫᱚ ᱴᱷᱤᱠᱚᱜᱼᱟ᱾ ᱤᱱᱟᱹᱜ ᱠᱚᱛᱮ ᱫᱚᱲᱦᱟ ᱟᱨᱦᱚᱸ ᱵᱚᱱ ᱩᱸᱜᱩᱫ ᱨᱩᱣᱟᱹᱲᱟ ᱱᱟᱦᱟᱜ᱾ ᱱᱤᱛᱚᱝ ᱫᱚ ᱠᱟᱹᱴᱤᱡ ᱵᱚᱱ ᱨᱮᱥᱴ ᱧᱚᱜᱟ᱾ ᱱᱤᱭᱟᱹ ᱜᱮᱵᱚᱱ ᱴᱷᱤᱠ ᱟᱠᱟᱱᱟ, ᱵᱟᱠᱷᱟᱱ ᱢᱤᱫ ᱫᱷᱟᱣ ᱨᱮ ᱡᱚᱛᱚ ᱵᱤᱞᱤᱜ ᱠᱷᱟᱱ ᱡᱤᱨᱟᱹᱣ ᱥᱚᱢᱚᱭ ᱦᱚᱸ ᱜᱮ ᱵᱟᱢ ᱧᱟᱢᱟ, ᱦᱮᱸ? ᱢᱩᱪᱟᱹᱫ ᱠᱟᱜ ᱠᱟᱱᱟ ᱵᱚᱱ, ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾